ᱞᱟᱜᱟᱣ ᱠᱟᱛᱮ, ᱨᱚᱴᱮ ᱦᱚᱸᱧ ᱞᱟᱜᱟᱣ ᱟᱠᱟᱫᱮᱭᱟ, ᱡᱷᱟᱱᱩᱨᱟᱱᱤᱧ ᱞᱟᱜᱟᱣ ᱟᱠᱟᱫᱮᱭᱟ, ᱴᱚᱥᱮ ᱡᱷᱩᱢᱠᱤᱧ ᱞᱟᱜᱟᱣ ᱟᱠᱟᱫᱮᱭᱟ, ᱵᱚᱭᱫᱟᱨᱱᱤᱧ ᱞᱟᱜᱟᱣ ᱟᱠᱟᱫᱮᱭᱟ, ᱥᱩᱫᱷᱟᱹᱢ ᱵᱩᱰᱷᱤᱧ ᱞᱟᱜᱟᱣ ᱟᱠᱟᱫᱮᱭᱟ, ᱫᱟᱹᱠᱷᱤᱱ ᱵᱩᱰᱷᱤᱧ ᱞᱟᱜᱟᱣ ᱟᱠᱟᱫᱮᱭᱟ᱾ ᱪᱷᱩ ᱞᱟᱜᱟᱣ ᱠᱟᱛᱮ ᱩᱱᱤ ᱨᱟᱯᱮ ᱨᱮᱸᱰᱤᱧ ᱞᱟᱜᱟᱣᱮᱭᱟ ᱢᱮᱱᱛᱮ ᱩᱱᱤ ᱥᱟᱹᱲᱤ ᱫᱟᱜ ᱮᱸᱜᱟᱛ ᱛᱮᱦᱮᱧ ᱵᱟᱭ ᱦᱮᱡ ᱞᱮᱱᱟ᱾ ᱟᱨ ᱚᱠᱚᱭ ᱛᱟᱦᱮᱸᱭᱮᱱᱟ, ᱟᱨ ᱚᱠᱚᱭ ᱛᱟᱦᱮᱸᱭᱮᱱᱟ, ᱟᱨ ᱚᱠᱚᱭ ᱛᱟᱦᱮᱸᱭᱮᱱᱟ, ᱟᱨ ᱚᱠᱚᱭ ᱛᱟᱦᱮᱸᱭᱮᱱᱟ? ᱵᱟᱨᱮ! ᱮ ᱵᱟ! ᱮ ᱢᱚᱴᱟ ᱵᱟᱝ ᱩᱰᱩᱠᱚᱜ ᱠᱟᱱᱟ᱾ ᱨᱚᱴᱮ ᱟᱭᱳ, ᱡᱷᱟᱱᱚ ᱨᱟᱺᱰᱤ, ᱴᱚᱥᱮ ᱡᱷᱩᱴᱠᱤ, ᱵᱚᱭᱫᱟᱨᱤᱱᱤ, ᱥᱩᱫᱟᱹᱢ ᱵᱩᱰᱷᱤ, ᱫᱟᱹᱠᱷᱤᱱ ᱵᱩᱰᱷᱤ᱾ ᱤᱧ ᱢᱟ ᱪᱷᱩ ᱞᱟᱜᱟᱣ ᱠᱟᱛᱮ 10 ᱡᱚᱱ ᱛᱤᱨᱞᱟᱹᱧ ᱞᱟᱜᱟᱣ ᱦᱚᱴᱚ ᱟᱠᱟᱫ ᱠᱚᱣᱟ᱾ ᱢᱮᱱᱠᱷᱟᱱ ᱱᱩᱠᱩ ᱢᱟ ᱛᱩᱨᱩᱭ ᱦᱚᱲ ᱜᱮᱠᱚ ᱦᱩᱭᱩᱜ ᱠᱟᱱᱟ᱾ ᱟᱨ ᱛᱟᱦᱮᱸᱭᱮᱱᱟ ᱚᱠᱚᱭ? ᱟᱨ ᱛᱟᱦᱮᱸᱭᱮᱱᱟ ᱵᱟᱨᱮ! ᱚᱠᱚᱭ? ᱟᱨ ᱛᱟᱦᱮᱸ ᱮ ᱵᱟ! ᱟᱫᱚᱢ ᱟᱸᱡᱚᱢᱮᱫ ᱥᱮ ᱵᱟᱝᱟ? ᱦᱟᱯᱮ ᱢᱟᱢᱟ᱾ ᱠᱟᱹᱴᱤᱡ ᱮᱴᱟᱜ ᱢᱩᱰ ᱨᱤᱧ ᱛᱟᱦᱮᱸ ᱠᱟᱱᱟ᱾ ᱦᱮᱸ, ᱪᱮᱫ ᱮᱢ ᱞᱟᱹᱭᱮᱫ ᱛᱟᱦᱮᱸᱫ? ᱵᱟᱝ ᱚᱰᱚᱠᱚᱜ ᱠᱟᱱᱟ᱾ ᱪᱮᱫ ᱵᱟᱝ ᱚᱰᱚᱠᱚᱜ ᱠᱟᱱᱟ ᱭᱳ? ᱪᱮᱫ ᱵᱟᱝ? ᱦᱳᱭ᱾ ᱮ ᱵᱟ, ᱫᱟᱜ᱾ ᱚ, ᱫᱟᱜ᱾ ᱩᱱᱤ ᱵᱩᱞᱟᱹ ᱫᱟᱫᱟᱧ ᱢᱮᱛᱟ ᱫᱮᱭᱟ, ᱩᱱᱤ ᱦᱚᱸ ᱥᱟᱢᱟᱣ ᱠᱮᱜᱼᱟ᱾ ᱦᱮᱸ? ᱩᱱᱤ ᱨᱚᱲᱟ ᱫᱟᱫᱟᱧ ᱢᱮᱛᱟ ᱫᱮᱭᱟ, ᱩᱱᱤ ᱦᱚᱸ ᱥᱟᱢᱟᱣ ᱠᱮᱜᱼᱟ᱾ ᱢᱩᱪᱟᱹᱫ ᱨᱮ ᱩᱱᱤ ᱪᱚᱭᱛᱟ ᱦᱟᱲᱟᱢ ᱦᱚᱸ ᱠᱟᱛᱮ ᱥᱟᱢᱟᱣ ᱦᱚᱪᱚ ᱠᱮᱫᱮᱭᱟ᱾ ᱦᱮᱸ᱾ ᱥᱟᱢᱟᱣ ᱠᱟᱛᱮ ᱜᱷᱟᱱᱴᱟᱭ, ᱜᱷᱟᱱᱴᱟᱭ, ᱜᱷᱟᱱᱴᱟ ᱠᱮᱜᱼᱟ᱾ ᱮᱱᱦᱚᱸ ᱢᱚᱡᱽ ᱛᱮᱜᱮ ᱵᱟᱝ ᱚᱰᱚᱠ ᱞᱮᱱᱟ᱾ ᱪᱮᱫ ᱮᱢ ᱞᱟᱹᱭ ᱠᱮᱜᱼᱟ? ᱵᱩᱞᱟᱹ ᱫᱟᱫᱟᱭ ᱥᱟᱢᱟᱣ ᱞᱮᱜᱼᱟ? ᱦᱮᱸ᱾ ᱨᱚᱲᱤᱭᱟ ᱫᱟᱫᱟ ᱦᱚᱸᱭ ᱥᱟᱢᱟᱣ ᱞᱮᱜᱼᱟ? ᱦᱮᱸ᱾ ᱭᱟ, ᱢᱩᱪᱟᱹᱫ ᱨᱮ ᱩᱱᱤ ᱦᱚᱲ ᱱᱟᱹᱭ ᱦᱟᱨᱛᱟ ᱩᱱᱤ ᱪᱚᱭᱛᱟ ᱦᱟᱲᱟᱢᱮᱢ ᱥᱟᱢᱟᱣ ᱦᱚᱪᱚ ᱠᱮᱫᱮᱭᱟ? ᱦᱳᱭ, ᱯᱟᱨᱟ᱾ ᱭᱟ, ᱱᱩᱠᱩ ᱫᱚ ᱚᱠᱟ ᱞᱮᱠᱟ ᱥᱟᱢᱟᱣ ᱠᱟᱛᱮ ᱠᱚ ᱜᱷᱟᱱᱴᱟ ᱠᱮᱜᱼᱟ, ᱦᱮᱸ? ᱭᱟ, ᱪᱷᱩ ᱞᱟᱜᱟᱣ ᱠᱟᱛᱮ ᱯᱮ ᱦᱚᱲ ᱛᱮᱠᱚ ᱜᱷᱟᱱᱴᱟ ᱠᱮᱫ ᱨᱮᱦᱚᱸ ᱫᱟᱜ ᱜᱮ ᱵᱟᱝ ᱠᱚ ᱚᱰᱚᱠ ᱦᱚᱪᱚ ᱫᱟᱲᱮᱭᱟᱫᱟ᱾ ᱮ ᱢᱟ, ᱪᱩᱝᱜᱤ᱾ ᱪᱮᱫ ᱵᱟ? ᱪᱩᱝᱜᱤ ᱭᱳ᱾ ᱦᱳᱭ ᱭᱳ᱾ ᱯᱟᱞᱮ ᱥᱟᱹᱭᱤᱡ ᱪᱮᱫ ᱪᱚᱝ ᱱᱟᱱᱦᱟ ᱜᱮᱭᱟ ᱵᱟᱝ ᱥᱮ? ᱵᱟᱝᱟ ᱵᱟ᱾ ᱟᱫᱚ? ᱟᱵᱚ ᱚᱱᱟ ᱫᱤᱱ ᱫᱟᱜ ᱯᱟᱹᱭᱤᱯ ᱛᱤᱱᱟᱹᱜ ᱢᱚᱴᱟ, ᱦᱮᱸ᱾ ᱚᱱᱟ ᱠᱚ ᱱᱟᱱᱦᱟ ᱧᱚᱜᱟᱜ ᱴᱷᱮᱸᱜᱟ ᱥᱟᱵ ᱠᱟᱛᱮ ᱜᱟ ᱜᱚ ᱜᱷᱟᱱᱴᱟ ᱜᱚ ᱜᱷᱟᱱᱴᱟ ᱜᱮ᱾ ᱮᱱᱟ ᱢᱚᱴ ᱜᱮ ᱵᱟᱝ ᱚᱰᱚᱠ ᱞᱮᱱᱟ᱾ ᱢᱚᱴ ᱜᱮ ᱵᱟᱝ ᱚᱰᱚᱠ ᱞᱮᱱᱟ᱾ ᱟᱢᱟᱜ ᱠᱟᱛᱷᱟᱧ ᱵᱩᱡᱷᱟᱹᱣ ᱠᱮᱜᱼᱟ ᱭᱳ᱾ ᱪᱮᱫ ᱠᱟᱱᱟ ᱵᱟ? ᱟᱢᱟᱜ ᱠᱟᱛᱷᱟᱧ ᱵᱩᱡᱷᱟᱹᱣ ᱠᱮᱜᱼᱟ᱾ ᱚᱱᱟ ᱯᱟᱹᱭᱤᱯ ᱨᱮᱱᱟᱜ ᱦᱚᱸ ᱫᱳᱥ ᱵᱟᱹᱱᱩᱜ ᱟᱹᱱᱤᱡ, ᱦᱮᱸ᱾ ᱥᱮ ᱚᱱᱟ ᱴᱷᱮᱸᱜᱟ ᱨᱮᱭᱟᱜ ᱦᱚᱸ ᱫᱳᱥ ᱵᱟᱹᱱᱩᱜ ᱟᱹᱱᱤᱡ᱾ ᱦᱮᱸ᱾ ᱟᱨ ᱡᱟᱦᱟᱸᱭ ᱪᱷᱩ ᱞᱟᱜᱟᱣ ᱠᱟᱛᱮ ᱠᱚ ᱜᱷᱟᱱᱴᱟ ᱞᱮᱜᱼᱟ, ᱦᱮᱸ᱾ ᱩᱱᱠᱩᱣᱟᱜ ᱦᱚᱸ ᱢᱚᱴᱮ ᱫᱳᱥ ᱵᱟᱹᱱᱩᱜ ᱟᱹᱱᱤᱡ᱾ ᱟᱫᱚ ᱚᱠᱚᱭᱟᱜ ᱫᱳᱥ? ᱡᱷᱚᱛᱚ ᱫᱳᱥ ᱚᱱᱟ ᱥᱚᱲᱟ ᱢᱮᱥᱤᱱ ᱢᱚᱴᱚᱨᱟᱜ ᱜᱮ᱾ ᱚᱱᱟ ᱛᱮᱜᱮ ᱪᱮᱫ ᱪᱚᱝ ᱫᱟᱜ ᱫᱚ ᱵᱟᱭ ᱜᱚᱦᱚᱲ ᱫᱟᱲᱮᱭᱟᱜ ᱠᱟᱱᱟ᱾ ᱮ ᱵᱟ, ᱚᱱᱟ ᱢᱚᱴᱚᱨ ᱢᱮᱥᱤᱱ ᱢᱟ ᱪᱟᱹᱞᱩᱜ ᱠᱟᱱ ᱜᱮ ᱫᱚ᱾ ᱟᱨᱮ, ᱪᱟᱹᱞᱩ ᱠᱟᱛᱮ ᱠᱤ ᱦᱚᱵᱮ? ᱦᱮᱸ᱾ ᱫᱟᱜ ᱯᱟᱨᱟ ᱵᱟᱭ ᱨᱟᱠᱟᱵ ᱫᱟᱲᱮᱭᱟᱜ ᱠᱟᱱᱟ᱾ ᱦᱮᱸ᱾ ᱩᱱᱤ ᱥᱟᱞᱟ ᱦᱮᱰ ᱢᱤᱥᱛᱨᱤ ᱯᱷᱳᱱ ᱠᱟᱛᱮᱧ ᱞᱟᱹᱭ ᱟᱫᱮᱭᱟ᱾ ᱦᱮᱸ᱾ ᱢᱮᱱᱟ, "ᱦᱚᱸ, ᱱᱚᱣᱟ ᱱᱤᱛ ᱜᱤᱧ ᱥᱮᱴᱮᱨᱚᱜ ᱠᱟᱱᱟ᱾" ᱩᱠᱩᱨᱤᱡ ᱡᱟᱱ, ᱱᱤᱛ ᱫᱷᱟᱹᱵᱤᱡ ᱛᱮ ᱟᱡᱟᱜ ᱫᱮᱠᱷᱟ ᱜᱮ ᱵᱟᱹᱱᱩᱜ ᱮᱱᱛᱮ᱾ ᱚ, ᱚᱠᱚᱭ ᱢᱟᱹᱞᱤ ᱫᱮ? ᱪᱮᱫ ᱮᱢ ᱢᱮᱱ ᱠᱮᱜᱼᱟ? ᱦᱮᱸ? ᱢᱟᱲᱟᱝ ᱢᱟᱹᱭᱞᱟᱹ ᱫᱟᱜ ᱚᱰᱚᱠ ᱮᱱᱟ, ᱤᱱᱟᱹ ᱛᱟᱭᱚᱢ ᱯᱷᱟᱨᱪᱟ ᱫᱟᱜ᱾ ᱟᱨᱮ ᱚᱰᱚᱠᱚᱜᱼᱟ, ᱚᱰᱚᱠᱚᱜᱼᱟ, ᱱᱤᱦᱟᱹᱛᱤ ᱚᱰᱚᱠᱚᱜᱼᱟ ᱥᱮ᱾ ᱟᱨᱮ ᱦᱟᱛ ᱜᱮ ᱞᱟᱜᱟᱣ ᱠᱟᱱᱟ ᱚᱠᱚᱭᱟᱜ ᱵᱟᱰᱟᱭ? ᱚᱰᱚᱠ ᱦᱚᱪᱚᱣᱟᱜ ᱢᱮ ᱢᱟ ᱛᱚᱵᱮ᱾ ᱦᱚ, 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 ᱢᱟ ᱛᱚᱵᱮ ᱫᱚᱦᱚᱭ ᱢᱮ᱾ ᱦᱚᱸ, ᱦᱮᱞᱳ᱾ ᱦᱳᱭ, ᱪᱟᱞᱟᱜ ᱢᱮ ᱵᱷᱚᱠᱚᱞ ᱵᱩᱰᱷᱤ᱾ ᱟᱢᱟᱜ ᱫᱚ ᱚᱰᱚᱠ ᱮᱱᱟ ᱥᱮ? ᱦᱮᱸ? ᱞᱤᱸᱜᱤ ᱞᱮᱠᱟ ᱚᱰᱚᱠᱚᱜ ᱠᱟᱱᱟ᱾ ᱟᱹᱰᱤ ᱵᱷᱟᱹᱜᱤ᱾ ᱟᱨᱮ, ᱛᱤ ᱜᱮ ᱚᱠᱚᱭᱟᱜ ᱞᱟᱜᱟᱣ ᱠᱟᱱᱟ? ᱞᱤᱸᱜᱤ ᱟᱠᱟ ᱜᱮ ᱛᱟᱦᱮᱸ ᱜᱚᱫᱚᱜᱼᱟ᱾ ᱴᱷᱤᱠ ᱜᱮᱭᱟ, ᱴᱷᱤᱠ ᱜᱮᱭᱟ, ᱞᱤᱸᱜᱤ ᱦᱟᱛᱟᱲ ᱦᱚᱪᱚᱣᱟᱜ ᱢᱮ᱾ ᱤᱧ ᱢᱟ ᱱᱚᱰᱮ ᱢᱤᱫᱴᱷᱮᱱ ᱱᱚᱴ ᱵᱚᱞᱴᱩᱧ ᱴᱟᱭᱤᱴ ᱦᱚᱴᱚ ᱠᱟᱜ ᱠᱟᱱᱟ᱾ ᱤᱱᱟᱹ ᱛᱟᱭᱚᱢ ᱟᱞᱟᱝᱟᱜ ᱨᱚᱯᱚᱲ ᱫᱚ ᱱᱟᱦᱟᱜ᱾ ᱦᱚ, ᱦᱚ, ᱢᱟ, ᱢᱟ, ᱫᱚᱦᱚᱭ ᱢᱮ, ᱫᱚᱦᱚᱭ ᱢᱮ᱾ ᱟᱪᱪᱷᱟ, ᱱᱚᱣᱟ ᱜᱮ ᱞᱚᱲᱮᱭᱟ ᱥᱚᱸᱰᱚ ᱚᱲᱟᱜ ᱫᱚ? ᱪᱮᱫ ᱭᱟᱢ ᱞᱟᱹᱭ ᱠᱮᱭᱟ, ᱦᱟᱨᱟᱢ ᱡᱟᱫᱟ? ᱞᱚᱲᱮᱭᱟ ᱥᱚᱸᱰᱚ? ᱵᱟᱭ, ᱤᱧᱟᱹᱜ ᱧᱩᱛᱩᱢ ᱦᱩᱭᱩᱜ ᱠᱟᱱᱟ ᱜᱚᱫᱚᱭ ᱜᱟᱹᱞᱩ ᱥᱚᱸᱰᱚ ᱵᱮᱥᱨᱟ᱾ ᱞᱚᱲᱮᱭᱟ ᱥᱚᱸᱰᱚᱢ ᱢᱮᱱᱮᱫᱼᱟ ᱪᱮᱫ ᱭᱟ? ᱧᱮᱞᱟᱢ? ᱚᱱᱠᱟ ᱵᱮᱱ ᱛᱷᱩ ᱞᱟᱜᱟᱣ ᱠᱟᱛᱮ ᱢᱤᱫ ᱫᱷᱟᱣ ᱞᱟᱝ ᱵᱟᱹᱭᱥᱟᱹᱣ ᱟᱠᱟᱫ ᱢᱮ᱾ ᱟᱸᱡᱚᱢ ᱞᱮᱵᱤᱱ, ᱟᱸᱡᱚᱢ ᱞᱮᱵᱤᱱ, ᱠᱟᱛᱷᱟ ᱴᱟᱜ ᱟᱸᱡᱚᱢ ᱞᱮᱵᱤᱱ, ᱵᱮᱥ ᱴᱷᱤᱠ ᱟᱸᱡᱚᱢ ᱞᱮᱵᱤᱱ᱾ ᱦᱮᱸ? ᱢᱟᱱᱮ ᱤᱧ ᱛᱤᱱ ᱡᱚᱠᱷᱟᱡ ᱤᱧ ᱦᱤᱡᱩᱜ ᱠᱟᱱ ᱛᱟᱦᱮᱱᱟ ᱟᱯᱮ ᱚᱲᱟᱜ ᱛᱮ, ᱦᱟᱱᱟ ᱠᱩᱞᱦᱤ ᱢᱩᱪᱟᱹᱫ ᱡᱚᱡᱚ ᱵᱩᱴᱟᱹ ᱨᱮ ᱢᱤᱫ ᱜᱟᱫᱮᱞ ᱠᱚᱲᱟ ᱫᱩᱲᱩᱵ ᱠᱟᱛᱮ ᱛᱟᱥ ᱠᱚ ᱮᱱᱮᱡ ᱠᱟᱱ ᱟᱫᱚ ᱪᱮᱫ ᱪᱤᱠᱟᱹᱭᱮᱱᱟ? ᱟᱫᱚ ᱤᱧ ᱫᱩᱧ ᱠᱩᱞᱤᱭᱮᱫ ᱠᱚᱣᱟ, ᱜᱚᱫᱚᱭ ᱜᱟᱹᱞᱩ ᱥᱚᱸᱰᱚ ᱚᱲᱟᱜ ᱚᱠᱟ ᱚᱲᱟᱜ ᱠᱟᱱᱟ? ᱦᱮᱸ᱾ ᱟᱫᱚ ᱪᱮᱫ ᱠᱚ ᱢᱮᱛᱟᱫᱤᱧᱟ ᱵᱟᱲᱟᱭ? ᱪᱮᱫ ᱠᱚ ᱢᱮᱛᱟᱫ ᱢᱮᱭᱟ? ᱪᱮᱫ ᱭᱟ ᱠᱷᱚ ᱠᱷᱚ ᱢᱮᱱᱫᱟᱭ, ᱪᱮᱫ ᱠᱚ ᱢᱮᱛᱟᱫ ᱢᱮᱭᱟ ᱵᱟᱢ ᱞᱟᱹᱭ ᱫᱟᱲᱮᱭᱟᱜ ᱠᱟᱱᱟ? ᱮ ᱠᱚ ᱢᱮᱛᱟᱫᱤᱧᱟ, ᱩᱱᱤ ᱫᱚ ᱟᱞᱮ ᱫᱚ ᱞᱚᱲᱮᱭᱟ ᱥᱚᱸᱰᱚ ᱞᱮ ᱢᱮᱛᱟᱭᱟ᱾ ᱥᱟᱞᱟ ᱦᱟᱨᱟᱢ ᱡᱟᱫᱟ ᱦᱤᱥᱴᱨᱤ ᱠᱚᱲᱟ, ᱭᱟ ᱟᱢ ᱟᱭᱳ ᱛᱮᱠᱚ ᱵᱟᱲᱟᱭ ᱛᱷᱩ ᱞᱟᱜᱟᱣ᱾ ᱦᱚᱯᱚᱱ ᱮᱨᱟ ᱛᱟᱦᱮᱱᱟᱢ ᱛᱮ ᱟᱨ ᱵᱟᱝᱠᱷᱟᱱ ᱢᱮᱱ ᱩᱛᱟᱹᱨ ᱠᱮᱭᱟ᱾ ᱥᱟᱞᱟ ᱵᱷᱟᱰᱩᱣᱟ ᱢᱟᱰᱩᱣᱟ ᱦᱤᱥᱴᱨᱤ᱾ ᱱᱚᱱᱥᱮᱱᱥ, ᱞᱟᱭᱥᱮᱱᱥ᱾ ᱢᱤᱥ ᱠᱚᱞ, ᱥᱟᱞᱟ ᱤᱧᱟᱹᱜ ᱢᱚᱪᱟ ᱨᱮ ᱵᱚᱞᱮ ᱮᱴᱟᱢ ᱦᱚᱪᱚ ᱠᱤᱫᱤᱧᱟ᱾ ᱮᱠᱫᱚᱢ ᱛᱷᱩ ᱞᱟᱜᱟᱣ ᱠᱟᱛᱮ ᱢᱤᱫ ᱫᱷᱟᱣ ᱵᱟᱹᱭᱥᱟᱹᱣ ᱠᱟᱫ ᱠᱚᱣᱟ, ᱢᱮᱱᱠᱷᱟᱱ ᱫᱟᱨ ᱵᱟᱭ ᱫᱟᱜ ᱴᱷᱤᱠᱟᱹᱭᱟ᱾ ᱦᱮᱸ? ᱭᱟ, ᱤᱱᱟᱹᱜ ᱜᱮ ᱟᱢᱟᱜ ᱫᱚᱢ ᱫᱚ ᱫᱮᱠᱷᱟᱣ ᱛᱟᱢ᱾ ᱭᱟ, ᱢᱟᱲᱟᱝ ᱠᱩᱞᱤᱧ ᱢᱮ, ᱤᱧ ᱚᱠᱚᱭ ᱠᱟᱹᱱᱟᱹᱧ? ᱟᱢ? ᱦᱚᱸ᱾ ᱟᱢ ᱫᱚ ᱟᱫᱚᱢ ᱚᱠᱚᱭ ᱠᱟᱱᱟ? ᱵᱟᱵᱞᱩ ᱵᱟᱯᱚ ᱵᱷᱟᱹᱴᱤ ᱨᱤᱱᱤᱡ ᱥᱮᱞᱥᱢᱮᱱ᱾ ᱟᱪᱪᱷᱟ᱾ ᱟᱨ ᱵᱟᱠᱷᱟᱱ ᱩᱱᱠᱩ ᱫᱷᱟᱫᱨᱟ ᱛᱤᱱᱤ ᱵᱮᱯᱟᱨᱤ᱾ ᱚᱱᱠᱟ ᱧᱮᱞᱚᱜ ᱠᱟᱱᱟ᱾ ᱟᱨ ᱵᱟᱝᱠᱷᱟᱱ ᱵᱩᱠᱨᱤ ᱵᱟᱞᱟᱢ ᱦᱩᱭ ᱠᱚᱜᱼᱟ᱾ ᱵᱟᱴ, ᱭᱟ, ᱤᱧ ᱫᱚ ᱩᱱᱤ ᱫᱚᱧ ᱵᱟᱝ ᱠᱟᱱᱟ᱾ ᱟᱫᱚ ᱭᱟ ᱪᱤᱞᱤ ᱠᱟᱱᱟᱢ? ᱭᱟ, ᱤᱧ ᱫᱚᱧ ᱦᱩᱭᱩᱜ ᱠᱟᱱᱟ ᱪᱚᱸᱜᱟ᱾ ᱫᱩᱨᱜᱟᱹ ᱢᱟᱹᱭ ᱪᱚᱸᱜᱟ? ᱟᱪᱪᱷᱟ᱾ ᱟᱫᱚ? ᱟᱨ ᱢᱟᱹᱭ ᱪᱚᱸᱜᱟ ᱞᱮᱠᱟᱢ ᱧᱮᱞᱤᱧ ᱠᱟᱱᱟ᱾ ᱟᱫᱚ ᱭᱟ? ᱭᱟ, ᱤᱧ ᱫᱚᱧ ᱦᱩᱭᱩᱜ ᱠᱟᱱᱟ ᱪᱚᱸᱜᱟ ᱪᱚᱨᱴᱷᱟ ᱪᱚᱯᱮᱭᱟᱨ᱾ ᱪᱚᱸᱜᱟ ᱪᱚᱨᱴᱷᱟ ᱪᱚᱯᱮᱭᱟᱨ? ᱦᱮᱸ᱾ ᱫᱟ ᱯᱟᱭᱤᱯ ᱞᱟᱭᱤᱱ ᱨᱤᱱᱤᱡ ᱦᱮᱰ ᱢᱤᱥᱛᱨᱤ ᱠᱟᱹᱱᱟᱹᱧ᱾ ᱜᱚᱢᱠᱮ ᱡᱚᱦᱟᱨ ᱜᱮ, ᱜᱚᱢᱠᱮ ᱡᱚᱦᱟᱨ᱾ ᱡᱚᱦᱟᱨ ᱜᱮ᱾ ᱥᱟᱨ, ᱡᱚᱦᱟᱨ ᱜᱮ᱾ ᱟᱪᱪᱷᱟ, ᱟᱢ ᱫᱚᱢ ᱚᱠᱚᱭ ᱠᱟᱱᱟ? ᱤᱧ? ᱦᱳᱭ᱾ ᱤᱧ ᱫᱚᱧ ᱦᱩᱭᱩᱜ ᱠᱟᱱᱟ ᱪᱩᱝᱜᱤ᱾ ᱢᱟᱱᱛᱤᱨᱤ ᱪᱩᱝᱜᱤ᱾ ᱢᱟᱱᱮ? ᱢᱟᱱᱮ ᱪᱩᱝᱜᱤ ᱪᱤᱨᱤᱡ ᱵᱮᱥᱨᱟ᱾ ᱪᱩᱝᱜᱤ ᱪᱤᱨᱤᱡ ᱵᱮᱥᱨᱟ᱾ ᱤᱧ ᱪᱚᱸᱜᱟ ᱠᱷᱟᱱ ᱟᱢ ᱪᱩᱝᱜᱤ᱾ ᱟᱹᱰᱤ ᱥᱩᱨ ᱥᱩᱯᱩᱨ ᱫᱩᱞᱟᱹᱲ ᱥᱟᱹᱜᱟᱹᱭ ᱛᱟᱞᱟᱝ᱾ ᱯᱩᱨᱟᱹ ᱢᱟᱞᱟ ᱯᱚᱛᱟᱢ ᱠᱩᱠᱩᱲ ᱩᱵᱩᱨ ᱫᱩᱞᱟᱹᱲ ᱥᱟᱹᱜᱟᱹᱭ᱾ ᱟᱪᱪᱷᱟ, ᱟᱢ ᱡᱟᱶᱟᱭ ᱟᱠᱟᱱᱟ? ᱵᱟᱝᱟ᱾ ᱤᱧ ᱦᱚᱸ ᱵᱟᱹᱧ ᱵᱟᱯᱞᱟ ᱟᱠᱟᱱᱟ᱾ ᱟᱢᱟᱜ ᱫᱚ ᱪᱮᱫ ᱨᱟᱹᱥᱤ? ᱨᱟᱹᱥᱤ? ᱦᱮᱸ? ᱨᱟᱹᱥᱤ, ᱨᱟᱹᱥᱤ᱾ ᱦᱮᱸ, ᱤᱧ ᱟᱭᱳᱧ ᱟᱸᱡᱚᱢ ᱵᱟᱲᱟ ᱟᱠᱟᱫᱮᱭᱟ᱾ ᱤᱧᱟᱜ ᱫᱚ ᱡᱮᱢᱚᱱ 2x2 ᱨᱟᱹᱥᱤ᱾ 2x2? ᱦᱳᱭ᱾ ᱚᱱᱟ ᱫᱚ ᱚᱠᱟ ᱞᱮᱠᱟᱱ ᱨᱟᱹᱥᱤ? ᱚᱱᱟ ᱫᱚ, ᱢᱟᱱᱮ, ᱦᱟᱹᱬᱩ ᱨᱟᱹᱥᱤ᱾ ᱟᱭᱳ ᱱᱟ, ᱱᱩᱱᱟᱹᱜ ᱡᱷᱟᱹᱞ ᱨᱟᱹᱥᱤ ᱛᱟᱢ᱾ ᱟᱨ ᱟᱢᱟᱜ ᱫᱚ? ᱤᱧᱟᱜ? ᱦᱳᱭ᱾ ᱤᱧᱟᱜ ᱫᱚ 6x6᱾ 6x6? ᱵᱟᱯ ᱨᱮ ᱵᱟᱯ, ᱩᱱᱟᱹᱜ ᱚᱥᱟᱨ᱾ ᱢᱟᱱᱮ ᱫᱚ? ᱢᱟᱱᱮ, ᱦᱚᱸ? ᱛᱟᱭᱟᱱ ᱨᱟᱹᱥᱤ᱾ ᱛᱟᱭᱟᱱ ᱨᱟᱹᱥᱤ? ᱯᱩᱨᱟᱹ ᱴᱟᱭᱤᱴ ᱯᱷᱤᱴᱤᱝ ᱨᱟᱸᱜᱟ ᱪᱚᱸᱜᱟ ᱨᱟᱹᱥᱤ᱾ ᱟᱹᱰᱤ ᱪᱚᱨᱚᱠ ᱜᱟᱱᱚᱜᱼᱟ᱾ ᱟᱫᱚ ᱚᱠᱛᱚ ᱵᱟᱝ ᱵᱤᱞᱚᱢ ᱠᱟᱛᱮ ᱫᱮᱞᱟ, ᱫᱮᱞᱟ ᱤᱧᱟᱜ ᱠᱚᱲᱟᱢ ᱠᱚᱞᱮ ᱨᱮ ᱜᱩᱜᱩᱫ ᱜᱚᱫᱚᱜ ᱢᱮ᱾ ᱫᱮᱞᱟ᱾ ᱧᱮᱞᱮᱭᱟ, ᱮᱠᱫᱚᱢ ᱛᱷᱩ ᱞᱟᱜᱟᱣ ᱠᱟᱛᱮ ᱵᱟᱞᱟᱝ ᱵᱟᱹᱭᱥᱟᱹᱣ ᱢᱮᱭᱟ, ᱛᱟᱨᱮᱢ ᱟᱫᱟ ᱴᱷᱤᱠᱟᱹ ᱜᱚᱫ ᱟᱠᱟᱜᱼᱟ᱾ ᱵᱟᱨᱮ, ᱦᱮᱸ? ᱪᱚᱸᱜᱟ ᱫᱚ ᱞᱚᱦᱚᱢ ᱮᱱᱟ ᱥᱮ ᱪᱮᱛᱟ? ᱭᱟ, ᱞᱚᱦᱚᱢ ᱦᱚᱪᱚᱣᱟᱭ ᱢᱮ᱾ ᱱᱩᱭ ᱥᱟᱞᱟᱴᱟᱜ ᱡᱟᱦᱟᱸᱧ ᱧᱮᱞᱮ ᱠᱟᱱᱟ, ᱱᱚᱣᱟ ᱣᱟᱨᱰ ᱨᱤᱱᱤᱡ ᱱᱚᱢᱵᱚᱨ 1 ᱦᱤᱥᱴᱮᱨᱤᱭᱟ ᱯᱮᱥᱮᱱᱴ ᱠᱟᱱᱟᱭ᱾ ᱮ ᱵᱟ, ᱪᱚᱸᱜᱟᱭ ᱞᱚᱦᱚᱢ ᱞᱮᱠᱷᱟᱱ ᱟᱞᱟᱝᱟᱜ ᱚᱠᱚᱭ ᱚᱰᱚᱠᱟ ᱫᱟᱜ? ᱦᱮᱸ? ᱪᱮᱫ ᱮᱢ ᱞᱟᱹᱭ ᱠᱮᱫᱟ? ᱚᱠᱚᱭ ᱚᱰᱚᱠᱟ ᱫᱟᱜ? ᱫᱟᱜ ᱚᱰᱚᱠ ᱦᱚᱲ ᱪᱮᱫ ᱚᱵᱷᱟᱵ ᱟᱠᱟᱫ ᱢᱮ? ᱱᱤᱛ ᱜᱮ ᱟᱨ ᱢᱤᱫᱴᱮᱱ ᱢᱤᱥᱛᱨᱤ ᱯᱷᱳᱱ ᱠᱟᱛᱮᱧ ᱦᱚᱦᱚᱣᱟᱭᱟ᱾ ᱮ ᱵᱟ, ᱤᱧᱟᱜ ᱫᱩᱞᱟᱹᱲ ᱫᱩᱯᱞᱟᱹᱲ, ᱤᱧ ᱵᱮᱥ ᱧᱟᱢ, ᱤᱧ ᱧᱮᱞᱟᱜ ᱠᱩᱠᱢᱩ᱾ ᱦᱮᱸ, ᱦᱮᱸ, ᱦᱮᱸ᱾ ᱪᱮᱫ ᱮᱢ ᱞᱟᱹᱭ ᱠᱮᱜᱼᱟ? ᱫᱩᱞᱟᱹᱲ ᱫᱩᱯᱞᱟᱹᱲ᱾ ᱮᱱᱛᱮ ᱱᱚᱣᱟ ᱮᱨᱤᱭᱟ ᱨᱮ ᱚᱠᱚᱭ ᱠᱚᱲᱟ ᱦᱚᱸ ᱵᱟᱝ ᱡᱩᱲᱟᱹᱣᱟᱫ ᱢᱮᱭᱟ? ᱢᱩᱪᱟᱹᱫ ᱨᱮ ᱱᱩᱭ ᱠᱟᱠᱲᱟ ᱯᱷᱨᱮᱢ ᱠᱚᱲᱟ ᱵᱮᱥ ᱮᱢ ᱧᱟᱢ ᱟᱠᱟᱫ᱾ ᱩᱠᱩᱨ, ᱤᱧ ᱢᱟᱛᱚ ᱛᱷᱩ ᱞᱟᱜᱟᱣ ᱠᱟᱛᱮ ᱢᱟᱲᱟᱝ ᱠᱷᱚᱱ ᱵᱟᱢ ᱞᱟᱹᱭ ᱠᱟᱣᱫᱤᱧᱟ᱾ ᱮ ᱵᱟ, ᱤᱧ ᱢᱟ ᱟᱡ ᱥᱟᱞᱟᱜ ᱧᱮᱯᱮᱞ ᱧᱟᱯᱟᱢ ᱨᱚᱯᱚᱲ ᱛᱟᱭᱚᱢ ᱵᱮᱥ ᱤᱧ ᱧᱟᱢ ᱩᱛᱟᱹᱨ ᱠᱮᱫᱮᱭᱟ᱾ ᱦᱮᱸ? ᱟᱡ ᱥᱟᱞᱟᱜ ᱫᱩᱞᱟᱹᱲ ᱥᱟᱹᱜᱟᱹᱭ ᱛᱚᱯᱚᱞ ᱩᱛᱟᱹᱨᱮᱱ ᱛᱤᱧᱟ᱾ ᱦᱮᱸ᱾ ᱱᱤᱛᱚᱜ ᱢᱤᱞᱚᱱ ᱟᱠᱟᱱ ᱢᱚᱱᱮ ᱛᱤᱧ ᱡᱚᱞᱚᱱᱚᱜ ᱠᱟᱱᱟ᱾ ᱡᱚᱞᱚᱱᱚᱜ ᱠᱟᱱ ᱢᱟ ᱪᱤᱠᱟ? ᱮ ᱵᱟ᱾ ᱳᱭ ᱭᱳ᱾ ᱵᱟᱨ᱾ ᱳᱭ ᱨᱮ᱾ ᱪᱮᱫ ᱱᱚᱣᱟ ᱫᱚᱢ ᱪᱤᱠᱟᱹ ᱠᱮᱭᱟ? ᱪᱮᱫ ᱟᱫᱚᱧ ᱪᱤᱠᱟᱹᱭᱟ? ᱛᱷᱩ ᱠᱟᱹᱴᱤᱡ ᱤᱧ ᱞᱟᱜᱟᱣ ᱧᱚᱜ ᱠᱟᱣᱫᱮᱭᱟ᱾ ᱟᱢ ᱤᱧ ᱵᱟᱵᱟ ᱦᱩᱭ ᱠᱟᱛᱮ ᱱᱚᱝᱠᱟᱢ ᱠᱟᱹᱢᱤ ᱠᱮᱭᱟ? ᱟᱨ ᱠᱟᱹᱢᱤ ᱩᱛᱟᱹᱨ ᱠᱤᱭᱟᱹᱧ ᱟᱫᱚ ᱪᱤᱠᱟᱹᱭᱟᱹᱧ? ᱟᱡ, ᱛᱷᱤᱨᱚᱜ ᱢᱮ᱾ ᱛᱷᱤᱨᱚᱜ ᱢᱮ ᱟᱨ ᱵᱟᱝᱠᱷᱟᱱ ᱟᱢ ᱦᱚᱸ ᱛᱷᱩ ᱞᱟᱝ ᱞᱟᱜᱟᱣ ᱟᱢ ᱠᱟᱱᱟ᱾ ᱛᱷᱤᱨᱚᱜ ᱢᱮ᱾ ᱮ ᱪᱚᱸᱜᱟ, ᱮ ᱪᱚᱸᱜᱟ ᱨᱮ, ᱮ ᱵᱮᱨᱮᱫ ᱛᱤᱧ ᱢᱮ ᱪᱚᱸᱜᱟ, ᱵᱮᱨᱮᱫ ᱛᱤᱧ ᱢᱮ᱾ ᱱᱩᱭ ᱟᱢᱤᱡ ᱫᱩᱞᱟᱹᱲᱤᱭᱟᱹ ᱪᱩᱝᱜᱤᱭᱟᱢ ᱠᱟᱱᱟᱭ᱾ ᱵᱮᱨᱮᱫ ᱢᱮ ᱪᱚᱸᱜᱟ᱾ ᱮ ᱵᱟ, ᱵᱟᱭ ᱵᱮᱨᱮᱫ ᱠᱟᱱ ᱫᱚ᱾ ᱚᱠᱟᱨᱮ ᱵᱮᱨᱮᱫ ᱟᱭᱳ? ᱛᱷᱩ ᱯᱟᱨᱟᱧ ᱞᱟᱜᱟᱣ ᱟᱠᱟᱫᱮ, ᱩᱱᱤ ᱜᱮ ᱛᱮᱦᱮᱧᱮ ᱵᱮᱨᱮᱫᱟ᱾ ᱥᱟᱺᱜᱤᱧ ᱵᱩᱨᱩ ᱞᱚᱠᱷᱚᱱ ᱫᱚ ᱫᱤᱥᱚᱢ ᱦᱚᱲ ᱠᱚ ᱧᱮᱞᱟ, ᱤᱧᱟᱜ ᱡᱤᱣᱤ ᱞᱚᱣᱟ ᱚᱠᱚᱭ ᱧᱮᱞᱟ? ᱵᱩᱡᱷᱟᱹᱣ ᱠᱮᱫ ᱜᱤᱭᱟᱹᱧ, ᱤᱱᱟᱹᱜᱮ ᱵᱩᱡᱷᱟᱹᱣ ᱠᱮᱫ᱾ ᱢᱟᱥᱮ᱾ ᱢᱟᱥᱮ ᱧᱮᱞᱟᱭ ᱢᱮ ᱟᱨᱦᱚᱸ᱾ ᱪᱚᱸᱜᱟ, ᱮ ᱪᱚᱸᱜᱟ, ᱪᱚᱸᱜᱟ ᱨᱮ, ᱮ ᱵᱮᱨᱮᱫ ᱢᱮ᱾ ᱪᱚᱸᱜᱟ, ᱮ ᱪᱚᱸᱜᱟ, ᱮ ᱵᱮᱨᱮᱫ ᱢᱮ ᱪᱚᱸᱜᱟ, ᱮ ᱵᱮᱨᱮᱫ ᱢᱮ, ᱪᱚᱸᱜᱟ ᱨᱮ᱾ ᱪᱩᱝᱠᱤ! ᱟᱲᱟᱜ, ᱟᱲᱟᱜ ᱢᱮᱭᱟ, ᱟᱨ ᱵᱟᱠᱷᱟᱱ ᱛᱷᱩ ᱞᱟᱜᱟᱣ ᱠᱟᱛᱮ᱾ ᱟᱲᱟᱜ ᱠᱤᱫᱟᱹᱧ, ᱟᱲᱟᱜ ᱠᱤᱫᱟᱹᱧ᱾ ᱠᱟᱛᱷᱟ ᱪᱮᱫ ᱪᱤᱠᱟᱹᱭᱮᱱᱟ ᱢᱟᱥᱮ? ᱪᱮᱫ ᱪᱤᱠᱟᱹᱭᱮᱱᱟ? ᱟᱢᱤᱡ ᱦᱚᱯᱚᱱ ᱮᱨᱟ ᱚᱱᱟ ᱫᱟᱭᱟ ᱫᱩᱞᱟᱹᱲ ᱨᱟᱦᱟ ᱟᱸᱡᱚᱢ ᱠᱟᱛᱮ, ᱦᱮᱸ, ᱤᱧ ᱥᱚᱨᱚᱜ ᱥᱮᱫ ᱨᱮᱱᱟᱜ ᱟᱛᱨᱟ ᱦᱚᱨ ᱠᱷᱚᱱᱤᱧ ᱨᱩᱣᱟᱹᱲ ᱦᱮᱡ ᱮᱱᱟ᱾ ᱟᱫᱚ ᱚᱱᱟ ᱠᱤᱭᱟᱹ ᱡᱷᱩᱨᱤᱭᱟᱹ ᱵᱟᱢ ᱵᱚᱞᱚ ᱛᱟᱨᱟ ᱞᱮᱱᱟ? ᱪᱟᱞᱟᱜ ᱤᱧ, ᱪᱟᱞᱟᱜ ᱤᱧ᱾ ᱟᱢᱟᱜ ᱚᱱᱟ ᱫᱟᱭᱟ ᱫᱩᱞᱟᱹᱲ ᱨᱟᱦᱟ ᱟᱸᱡᱚᱢ ᱠᱟᱛᱮ ᱡᱚᱢᱨᱟᱡᱽ ᱦᱚᱸ ᱡᱚᱢᱨᱟᱡᱽ ᱥᱚᱨᱚᱜᱽᱯᱩᱨᱤ ᱠᱷᱚᱱᱮ ᱰᱷᱟᱠᱟ ᱨᱩᱣᱟᱹᱲ ᱜᱚᱫ ᱠᱟᱫᱤᱧᱟ᱾ ᱦᱮᱸ, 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 ᱦᱮᱸ᱾ ᱟᱢ ᱥᱟᱹᱨᱤᱢ ᱞᱟᱹᱭᱟ ᱪᱚᱸᱜᱟ? ᱦᱮᱸ᱾ ᱟᱢ ᱤᱧ ᱚᱱᱟᱢ ᱵᱮᱥᱮᱢ ᱧᱟᱢᱤᱧᱟ? ᱟᱨ ᱵᱮᱥᱤᱧ ᱧᱟᱢ ᱢᱮᱭᱟ ᱢᱟᱱᱮ ᱛᱤᱱᱟᱹᱜ ᱞᱮᱠᱟ, ᱚᱠᱟ ᱞᱮᱠᱟᱧ ᱞᱟᱹᱭ ᱟᱢᱟ? ᱦᱮᱸ? ᱢᱟ ᱯᱟᱹᱦᱤᱞ ᱫᱚ᱾ ᱛᱤᱱᱟᱹᱜ? ᱟᱨ ᱯᱩᱨᱟᱹ 100 ᱨᱮ ᱵᱮᱥᱤᱧ ᱧᱟᱢ ᱢᱮᱭᱟ᱾ ᱥᱟᱹᱨᱤ? ᱦᱮᱸ᱾ ᱮ ᱪᱚᱸᱜᱟ᱾ I love you. I love you too. ᱮ ᱱᱩᱠᱤᱱ ᱫᱚ ᱛᱷᱩ ᱞᱟᱜᱟᱣ ᱠᱟᱛᱮ ᱵᱟᱱᱟ ᱦᱚᱲ ᱠᱤᱱ ᱯᱟᱜᱽᱞᱟ ᱯᱟᱜᱽᱞᱤ ᱩᱛᱟᱹᱨ ᱮᱱᱟ ᱥᱮ ᱚᱠᱟ ᱞᱮᱠᱟ? ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱮ ᱯᱮᱭᱟ ᱵᱟᱨᱚ ᱵᱤᱫᱷᱣᱟᱹ ᱵᱟᱥᱛᱩᱨᱤ ᱨᱟᱯᱟᱜ᱾ ᱡᱮ ᱱᱚᱝᱠᱟ ᱫᱚ ᱦᱚᱲ ᱥᱟᱢᱟᱝ ᱨᱮ ᱪᱮᱫᱟᱜ ᱵᱮᱱ ᱚᱯᱚᱢᱟᱱᱤᱧ ᱠᱟᱱᱟ? ᱤᱧ ᱥᱟᱹᱨᱤᱧ ᱞᱟᱹᱭᱟ ᱪᱚᱸᱜᱟ᱾ ᱱᱤᱛ ᱦᱚᱸ ᱚᱱᱟ ᱠᱟᱹᱥᱤᱢᱟᱜ ᱠᱟᱴᱟ ᱡᱷᱟᱠ ᱡᱷᱟᱠ ᱡᱷᱟᱞᱠᱟᱜ ᱠᱟᱱ ᱜᱮᱭᱟ᱾ ᱩᱱᱠᱩ ᱢᱮᱨᱚᱢ ᱠᱟᱹᱥᱤ ᱞᱮᱠᱟ ᱠᱷᱩᱱᱴᱤ ᱨᱮ ᱛᱚᱞ ᱠᱟᱛᱮ ᱟᱢᱟᱜ ᱜᱩᱸᱰ ᱠᱷᱚᱱᱟᱜ ᱵᱚᱦᱚᱜ ᱤᱧ ᱟᱞᱟᱜ ᱜᱚᱫ ᱠᱟᱜ ᱛᱟᱢᱟ᱾ ᱵᱟᱝ, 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 ᱵᱟᱝ᱾ ᱟᱢ ᱥᱟᱨᱟᱴᱟ ᱫᱚ ᱥᱩᱠᱨᱤ ᱜᱩᱰᱩ ᱞᱮᱠᱟ ᱫᱷᱚᱨᱟᱣ ᱠᱟᱛᱮ ᱞᱟᱝ ᱟᱲᱟᱜ ᱢᱮᱭᱟ᱾ ᱵᱤᱴᱤ! ᱦᱮᱸ, ᱵᱤᱴᱤ ᱪᱩᱝᱜᱤ! ᱪᱮᱫ ᱵᱟ? ᱫᱩᱥᱤᱭᱟᱹ ᱞᱚᱞᱚ ᱛᱟᱹᱨᱩᱵ ᱟᱹᱜᱩᱭ ᱢᱮ᱾ ᱱᱩᱱᱤ ᱥᱮᱬᱟ ᱦᱤᱥᱴᱨᱤ ᱨᱮᱭᱟᱜ ᱫᱚ ᱛᱮᱦᱮᱧ ᱯᱩᱪᱷᱟᱹ ᱯᱩᱪᱷᱤ ᱠᱟᱛᱮᱧ ᱟᱲᱟᱜ ᱜᱚᱫ ᱠᱟᱭᱟ᱾ ᱟᱹᱰᱤ ᱩᱥᱟᱹᱨᱟ ᱥᱮᱱ ᱦᱚᱫᱚᱜ ᱢᱮ, ᱞᱚᱞᱚ ᱛᱟᱹᱨᱩᱵ ᱟᱹᱜᱩᱭ ᱢᱮ ᱫᱚ᱾ ᱞᱚᱞᱚ ᱛᱟᱹᱨᱩᱵ ᱟᱹᱜᱩᱭ ᱢᱮ᱾ ᱪᱩᱝᱜᱤ! ᱮ, ᱟᱞᱚᱢ ᱪᱟᱞᱟᱜᱼᱟ, ᱪᱩᱝᱜᱤ, ᱟᱞᱚᱢ ᱪᱟᱞᱟᱜᱼᱟ᱾ ᱚᱱᱟ ᱞᱚᱞᱚ ᱛᱚᱨᱚᱡ ᱫᱚ ᱟᱞᱚᱢ ᱟᱹᱜᱩᱭᱟ᱾ ᱪᱮᱫ ᱵᱤᱱ ᱢᱮᱱ ᱠᱮᱜᱼᱟ, ᱟᱹᱵᱤᱱ ᱫᱚ ᱠᱟᱹᱥᱤ ᱵᱤᱱ ᱥᱟᱢᱟᱜ ᱠᱚᱜᱮᱭᱟ? ᱠᱟᱹᱥᱤᱧ ᱥᱟᱢᱟᱜ ᱠᱚᱜᱮᱭᱟ᱾ ᱦᱮᱸ᱾ ᱛᱷᱩ ᱞᱟᱜᱟᱣ ᱠᱟᱛᱮ ᱥᱮᱛᱟ ᱯᱩᱥᱤ ᱦᱚᱸ ᱵᱟᱹᱧ ᱵᱟᱫ ᱮᱫ ᱠᱚᱣᱟ, ᱵᱩᱡᱷᱟᱹᱣ ᱠᱮᱫᱟᱢ? ᱚᱱᱟᱛᱮ ᱩᱱᱠᱩ ᱢᱟᱢᱚ ᱞᱮᱠᱟ ᱜᱟᱪᱚᱱ ᱠᱚᱫᱚᱢ ᱫᱚᱦᱚ ᱠᱟᱜᱼᱟ᱾ ᱦᱮᱸ, ᱯᱩᱨᱟᱹ ᱛᱷᱩ ᱞᱟᱜᱟᱣ ᱠᱟᱛᱮ ᱥᱮ᱾ ᱦᱳᱭ ᱯᱟᱨᱟ᱾ ᱤᱧ ᱧᱮᱞ ᱟᱠᱟᱫᱮᱭᱟ, ᱤᱧ ᱜᱤᱫᱽᱨᱟᱹ ᱛᱟᱦᱮᱸ ᱡᱚᱠᱷᱚᱱ ᱧᱮᱞ ᱟᱠᱟᱫᱮᱭᱟ, ᱟᱞᱮ ᱚᱱᱟ ᱦᱟᱴ ᱯᱟᱹᱲᱤ ᱯᱤᱪᱷᱤ᱾ ᱚᱱᱟ ᱞᱟᱹ ᱯᱟᱛᱟ ᱦᱟᱴ᱾ ᱦᱚᱸ, ᱯᱮᱭᱟ ᱯᱩᱱᱭᱟ ᱠᱟᱹᱥᱤ ᱥᱟᱢᱵᱟᱣ ᱠᱟᱛᱮ ᱟᱹᱠᱷᱨᱤᱧ ᱠᱚ ᱛᱟᱦᱮᱱᱮ᱾ ᱟᱨᱚ ᱥᱩᱠᱨᱤ ᱠᱩᱲᱩ ᱠᱚᱭ ᱫᱷᱚᱨᱟᱣ ᱠᱚ ᱛᱟᱦᱮᱱᱮ᱾ ᱤᱧ ᱦᱚᱸ ᱛᱚᱵᱮ ᱵᱟᱭ ᱵᱟᱹᱜᱤᱭᱟᱹᱧᱟ ᱱᱩᱭ ᱫᱚ᱾ ᱤᱧᱟᱹᱜ ᱵᱟᱹᱲᱤᱡ ᱦᱩᱭ ᱜᱚᱫ ᱟᱠᱟᱱᱟ, ᱤᱧᱤᱧ ᱜᱟᱹᱞᱛᱤ ᱧᱚᱜ ᱜᱚᱫ ᱟᱠᱟᱱᱟ᱾ ᱢᱟᱱᱮ ᱠᱟᱛᱷᱟᱴᱟᱜ ᱪᱮᱫ ᱪᱤᱠᱟᱹᱭᱮᱱᱟ ᱢᱟᱥᱮ? ᱪᱮᱫ ᱪᱤᱠᱟᱹᱭᱮᱱᱟ? ᱡᱟᱦᱟᱱᱟᱜ ᱠᱟᱹᱢᱤ ᱢᱟᱲᱟᱝ ᱨᱮ ᱠᱟᱹᱴᱤᱡ ᱢᱟᱭᱤᱱᱰ ᱴᱟᱜ ᱵᱟᱝ ᱯᱷᱨᱮᱥ ᱧᱚᱜ ᱞᱮᱱᱠᱷᱟᱱ ᱠᱟᱹᱢᱤᱴᱟᱜ ᱵᱮᱥ ᱵᱟᱭ ᱜᱟᱱᱚᱜᱼᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱪᱪᱷᱟ, ᱢᱟᱥᱮ ᱞᱟᱹᱭ ᱵᱮᱱ, ᱤᱧ ᱪᱮᱫ ᱠᱷᱟᱹᱛᱤᱨ ᱵᱤᱱ ᱦᱚᱦᱚᱣᱟᱫᱤᱧ ᱛᱟᱦᱮᱸᱫ? ᱦᱮᱸ? ᱢᱟᱱᱮ ᱟᱯᱮᱭᱟᱜ ᱫᱟᱜ ᱪᱤᱠᱟᱹᱛᱮ ᱵᱟᱝ ᱚᱰᱚᱠᱚᱜ ᱠᱟᱱᱟ? ᱮᱯᱮᱭᱟ ᱜᱟᱫᱷᱟ, ᱟᱹᱞᱤᱧ ᱞᱤᱧ ᱵᱟᱰᱟᱭ ᱠᱷᱟᱱ ᱫᱚ ᱟᱢ ᱫᱚ ᱪᱮᱫ ᱠᱷᱟᱹᱛᱤᱨ ᱞᱤᱧ ᱦᱚᱦᱚ ᱟᱠᱟᱫ ᱢᱮᱭᱟ, ᱦᱮᱸ? ᱵᱟᱹᱵᱤᱱ ᱵᱟᱰᱟᱭᱟ? ᱟᱹᱞᱤᱧ ᱫᱚ ᱵᱟᱹᱞᱤᱧ ᱵᱟᱰᱟᱭᱟ᱾ ᱟᱹᱰᱤ ᱢᱩᱥᱠᱤᱞ ᱠᱟᱛᱷᱟ᱾ ᱟᱪᱪᱷᱟ ᱪᱩᱝᱜᱤ, ᱦᱮᱸ? ᱟᱯᱮᱭᱟᱜ ᱚᱱᱟ ᱵᱷᱩᱜᱟᱹᱜ ᱛᱤᱱᱟᱹᱜ ᱤᱧᱪᱟ? ᱪᱮᱫ ᱮᱢ ᱞᱟᱹᱭ ᱠᱮᱫᱟ? ᱵᱟᱝ, ᱵᱟᱝ, ᱪᱮᱫ ᱮᱢ ᱞᱟᱹᱭ ᱠᱮᱫᱟ? ᱤᱧᱤᱧ ᱪᱩᱝᱜᱤᱭᱟ? ᱵᱟᱝ, ᱵᱟᱝ, ᱤᱧᱤᱧ ᱪᱩᱝᱜᱤᱭᱟ? ᱧᱮᱞᱟᱢ, ᱮᱠᱫᱚᱢ ᱛᱷᱩ ᱞᱟᱜᱟᱣ ᱠᱟᱛᱮ ᱢᱤᱫ ᱫᱷᱟᱣ ᱮᱢ ᱵᱟᱹᱭᱥᱟᱹᱣ ᱟᱠᱟᱫ ᱢᱮᱭᱟ᱾ ᱠᱟᱛᱷᱟ ᱴᱟᱜ ᱫᱚ ᱮᱴᱟᱜ ᱥᱮᱱ ᱛᱮ ᱪᱮᱫ? ᱪᱮᱫ ᱮᱴᱟᱜ ᱥᱮᱱ ᱪᱮᱫ? ᱟᱨ ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱟᱯᱮ ᱚᱱᱟ ᱵᱟᱲᱜᱮ ᱨᱮ ᱵᱳᱨᱤᱝ ᱯᱮ ᱞᱟ ᱟᱠᱟᱫ ᱫᱚ, ᱚᱱᱟ ᱵᱷᱩᱜᱟᱹᱜ ᱨᱮ ᱛᱤᱱᱟᱹᱜ ᱢᱚᱴᱟ ᱤᱴ ᱯᱟᱭᱤᱯ ᱯᱮ ᱞᱟᱜᱟᱣ ᱟᱠᱟᱫ? ᱚᱦᱚ, ᱤᱧ ᱜᱮ ᱫᱚᱢᱮ ᱮᱴᱟᱜ ᱤᱧ ᱵᱷᱟᱹᱵᱤ ᱠᱮᱜᱼᱟ ᱵᱟ᱾ ᱚᱱᱟ ᱵᱷᱩᱜᱟᱹᱜ ᱠᱚᱫᱚ ᱭᱟ ᱚᱠᱚᱭ ᱢᱟᱯ ᱵᱟᱲᱟ ᱟᱠᱟᱜᱼᱟ? ᱟᱹᱞᱤᱧ ᱫᱚ ᱚᱱᱟ ᱦᱚᱸ ᱵᱟᱹᱞᱤᱧ ᱵᱟᱰᱟᱭᱟ᱾ ᱚᱱᱟ ᱦᱚᱸ ᱵᱟᱹᱵᱤᱱ ᱵᱟᱰᱟᱭᱟ? ᱦᱚᱸ᱾ ᱪᱮᱫ ᱪᱤᱠᱟᱹᱭ ᱦᱩᱭᱩᱜᱼᱟ? ᱟᱪᱪᱷᱟ, ᱪᱩᱝᱜᱤ᱾ ᱦᱚᱸ᱾ ᱵᱟᱝ, ᱵᱟᱝ, ᱟᱫᱚ ᱪᱮᱫ ᱦᱚᱸ ᱵᱟᱹᱧ ᱠᱩᱞᱤ ᱢᱮᱭᱟ᱾ ᱤᱧ ᱵᱮᱥ ᱠᱟᱛᱷᱟᱧ ᱠᱩᱞᱤᱭᱮᱫ ᱢᱮᱠᱷᱟᱱ ᱟᱢ ᱵᱟᱵᱟ ᱮᱴᱟᱜ ᱥᱮᱫ ᱛᱮ ᱠᱟᱛᱷᱟᱭ ᱤᱫᱤᱭᱮᱫᱟ᱾ ᱟᱪᱪᱷᱟ, ᱪᱩᱝᱜᱤ, ᱢᱤᱫᱴᱮᱱ ᱠᱟᱡᱽ ᱢᱮ᱾ ᱟᱢ ᱚᱱᱟ ᱡᱟᱭᱜᱟ ᱫᱮᱞᱟ ᱥᱮ ᱫᱮᱠᱷᱟᱣᱟᱹᱧ ᱢᱮ᱾ ᱤᱧ ᱚᱱᱟ ᱡᱟᱭᱜᱟ ᱧᱮᱞ ᱠᱟᱛᱮ, ᱤᱱᱠᱩᱭᱟᱨᱤ ᱠᱟᱛᱮ ᱧᱮᱞ ᱞᱮᱠᱷᱟᱱ ᱜᱮ ᱪᱤᱠᱟᱹᱛᱮ ᱫᱟᱜ ᱵᱟᱝ ᱚᱰᱚᱠᱚᱜ ᱠᱟᱱᱟᱧ ᱵᱩᱡᱷᱟᱹᱣ ᱫᱟᱲᱮᱭᱟᱜᱼᱟ᱾ ᱫᱮᱞᱟ, ᱫᱮᱞᱟ ᱤᱫᱤᱧ ᱢᱮ, ᱚᱱᱟ ᱡᱟᱭᱜᱟ ᱫᱮᱠᱷᱟᱣᱟᱹᱧ ᱢᱮ᱾ ᱡᱟᱭᱜᱟᱢ ᱧᱮᱞᱟ? ᱦᱚᱸ᱾ ᱧᱮᱞ ᱜᱮᱭᱟᱢ? ᱦᱚᱸ, ᱧᱮᱞᱟᱹᱧ᱾ ᱫᱮᱞᱟ᱾ ᱪᱚᱞᱚ ᱛᱚᱵᱮ᱾ ᱫᱮᱞᱟ᱾ ᱵᱟᱝᱟ, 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 ᱵᱟᱝᱟ᱾ ᱤᱧ ᱫᱚ ᱱᱚᱰᱮ ᱛᱟᱦᱮᱱ ᱫᱚ ᱢᱩᱴᱷᱮ ᱵᱟᱭ ᱴᱷᱤᱠᱚᱜ ᱠᱟᱱᱟ᱾ ᱪᱩᱝᱜᱤ ᱪᱚᱸᱜᱟ ᱤᱫᱤ ᱠᱟᱛᱮ ᱪᱟᱞᱟᱣ ᱮᱱᱟ᱾ ᱱᱩᱠᱤᱱᱟᱜ ᱵᱟᱠᱚ ᱰᱷᱚᱝ ᱧᱮᱞᱛᱮ ᱤᱧ ᱜᱮ ᱚᱠᱟ ᱞᱮᱠᱟ ᱪᱚᱧ ᱵᱩᱡᱷᱟᱹᱣᱮᱜᱼᱟ᱾ ᱵᱟᱝᱟ, ᱦᱟᱯᱮ ᱥᱮᱧ ᱧᱮᱞ ᱞᱮᱠᱤᱱ ᱜᱮ, ᱚᱠᱟ ᱠᱷᱚᱱᱟᱜ ᱚᱠᱟ ᱞᱮᱠᱟ ᱛᱷᱩ ᱞᱟᱜᱟᱣ ᱠᱟᱛᱮ ᱫᱟᱜ ᱮ ᱚᱰᱚᱠᱮᱜᱼᱟ᱾